ᱵᱟᱲᱟ ᱧᱚᱜ ᱢᱮ ᱯᱟᱪᱮᱫ ᱚᱱᱟ ᱵᱷᱤᱛᱤᱨ ᱨᱮᱱᱟᱜ ᱤᱭᱟᱹ᱾ ᱥᱟᱱᱟᱢ ᱜᱟᱛᱮ ᱠᱚ ᱡᱚᱦᱟᱨ ᱜᱮ ᱛᱟᱵᱚ, ᱤᱧ ᱜᱮ ᱯᱷᱟᱹᱜᱩ ᱠᱤᱥᱠᱩ᱾ ᱟᱨ ᱟᱹᱰᱤ ᱫᱤᱱ ᱛᱟᱭᱚᱢ ᱵᱞᱚᱜ ᱟᱹᱜᱩ ᱦᱩᱭᱩᱜ ᱠᱟᱱᱟ᱾ ᱟᱨ ᱛᱮᱦᱮᱧᱟᱜ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱛᱚ ᱜᱟᱛᱮ ᱠᱚ, ᱢᱤᱫᱴᱟᱝ ᱯᱨᱳᱜᱨᱟᱢ ᱱᱟᱦᱟᱜ ᱮᱨᱮᱧᱡᱽ ᱦᱩᱭ ᱟᱠᱟᱱᱟ, ᱢᱤᱫᱴᱟᱝ ᱟᱭᱴᱮᱢ ᱞᱮ ᱛᱮᱭᱟᱨᱮᱜᱼᱟ, ᱚᱱᱟ ᱜᱮ ᱱᱟᱦᱟᱜ ᱤᱧ ᱫᱮᱠᱷᱟᱣ ᱧᱚᱜ ᱟᱯᱮ ᱛᱟᱵᱚᱱ ᱛᱮᱦᱮᱧᱟᱜ ᱵᱞᱚᱜ ᱨᱮᱫᱚ᱾ ᱱᱚᱰᱮ ᱯᱮᱸᱭᱟᱡᱽ ᱜᱮᱫ ᱟᱠᱟᱱᱟ ᱱᱟᱦᱟᱜ ᱛᱟᱵᱚᱱ, ᱧᱮᱞ ᱢᱟ᱾ ᱟᱨ ᱱᱚᱣᱟ ᱫᱚ ᱵᱤᱞᱟᱹᱛᱤ, ᱨᱟᱹᱥᱩᱱ ᱟᱨ ᱢᱟᱹᱨᱤᱪ, ᱟᱨ ᱱᱚᱣᱟ ᱫᱚ ᱜᱚᱴᱟ ᱢᱟᱹᱨᱤᱪ ᱠᱟᱱᱟ᱾ ᱟᱨᱦᱚᱸ ᱱᱚᱜᱼᱚ ᱱᱚᱣᱟ ᱱᱟᱦᱟᱜ ᱥᱟᱢᱟᱱ ᱥᱮᱴᱮᱨ ᱟᱠᱟᱱᱟ ᱛᱟᱵᱚᱱ᱾ ᱟᱨ ᱱᱚᱜᱼᱚ ᱱᱚᱣᱟ ᱱᱟᱦᱟᱜ, ᱱᱚᱜᱼᱚ ᱱᱚᱣᱟ ᱢᱟᱫ ᱴᱷᱚᱸᱜᱟ ᱠᱟᱱᱟ, ᱦᱮᱸ, ᱱᱚᱣᱟ ᱢᱟᱫ ᱴᱷᱚᱸᱜᱟ ᱱᱟᱦᱟᱜ ᱵᱮᱱᱟᱣ ᱞᱮ ᱯᱞᱟᱱ ᱟᱠᱟᱜᱼᱟ᱾ ᱟᱨ ᱡᱤᱞ ᱫᱚ ᱱᱟᱦᱟᱜ ᱱᱚᱜᱼᱚᱭ ᱜᱮᱫ ᱠᱟᱛᱮ ᱨᱮᱰᱤ ᱢᱮᱱᱟᱜᱼᱟ ᱯᱩᱨᱟᱹ ᱮᱠᱫᱚᱢ᱾ ᱟᱨ ᱱᱚᱜᱼᱚᱭ ᱱᱟᱦᱟᱜ ᱵᱟᱨ ᱜᱟᱢᱞᱟ, ᱵᱟᱨ ᱜᱟᱢᱞᱟ ᱩᱛᱟᱹᱨ᱾ ᱱᱩᱠᱩ ᱱᱟᱦᱟᱜ ᱟᱞᱮ ᱴᱤᱢ ᱛᱟᱞᱮ ᱪᱷᱩᱴᱟᱹᱣ ᱠᱟᱱᱟ ᱠᱚ᱾ ᱜᱟᱛᱮ ᱠᱚ, ᱱᱤᱛᱚᱜ ᱱᱚᱣᱟ ᱢᱚᱥᱞᱟ ᱱᱟᱦᱟᱜ ᱢᱤᱠᱥ ᱦᱩᱭᱩᱜ ᱠᱟᱱᱟ᱾ ᱱᱚᱜᱼᱚ ᱱᱚᱣᱟ ᱵᱟᱹᱴᱤ ᱨᱮᱞᱤᱧ ᱢᱤᱠᱥ ᱮᱜᱼᱟ᱾ ᱪᱮᱫ ᱠᱚᱢ ᱞᱟᱜᱟᱣᱮᱜᱼᱟ ᱱᱟᱦᱟᱜ? ᱢᱟᱥᱴᱟᱨ ᱢᱚᱥᱞᱟ ᱠᱟᱱᱟ ᱛᱟᱵᱚᱱ, ᱦᱮᱸ? ᱢᱟᱲᱟᱝ ᱟᱜ ᱫᱚ ᱪᱮᱫ ᱛᱟᱦᱮᱸ ᱞᱮᱱᱟ? ᱴᱷᱤᱠ᱾ ᱤᱱᱟᱹ ᱯᱚᱨᱮ ᱱᱚᱣᱟ ᱫᱚ ᱱᱟᱦᱟᱜ ᱪᱤᱠᱮᱱ ᱢᱚᱥᱞᱟ᱾ ᱪᱤᱠᱮᱱ ᱢᱚᱥᱞᱟ᱾ ᱦᱟᱱᱟ ᱛᱟᱞᱟᱝ ᱢᱟᱞ ᱧᱮᱞ ᱧᱚᱜ ᱛᱟᱞᱟᱝ ᱢᱮ᱾ ᱚᱠᱟ ᱱᱚᱣᱟ? ᱡᱤᱨᱟᱹ ᱱᱟᱦᱟᱜ ᱯᱟᱞᱮ ᱠᱚ ᱢᱮᱱᱟ᱾ ᱚᱞ ᱢᱟ ᱠᱚᱢᱤᱱ ᱚᱞ ᱟᱠᱟᱱᱟ᱾ ᱵᱟᱝ, ᱪᱮᱫ? ᱴᱷᱤᱠ ᱜᱮᱭᱟ, ᱵᱟᱲᱟᱭ ᱜᱮ ᱱᱟᱦᱟᱜ ᱯᱮ ᱛᱟᱵᱚᱱ, ᱞᱳᱠᱟᱞ ᱵᱟᱞᱟ ᱜᱮ᱾ ᱱᱚᱣᱟ ᱫᱚ ᱱᱟᱦᱟᱜ ᱢᱚᱥᱞᱟ᱾ ᱫᱤᱱ ᱩᱛᱩ ᱨᱮᱵᱚ ᱞᱟᱜᱟᱣᱮᱫᱼᱟ, ᱵᱟᱲᱟᱭ ᱜᱮᱭᱟ ᱱᱟᱦᱟᱜ ᱵᱚᱱ᱾ ᱠᱷᱟᱵᱟᱨ ᱚᱪᱤ ᱟᱞᱮ ᱫᱚ ᱫᱮᱥᱤ ᱵᱟᱞᱟ ᱜᱮ᱾ ᱪᱮᱫ ᱞᱮᱠᱟ ᱱᱟᱦᱟᱜ ᱞᱮ ᱵᱮᱱᱟᱣ ᱦᱚᱪᱚᱭᱮᱫᱼᱟ, ᱧᱮᱞᱮᱫᱼᱟ ᱱᱟᱦᱟᱜ ᱵᱚᱱ᱾ ᱱᱚᱣᱟ ᱫᱚ ᱱᱟᱦᱟᱜ ᱢᱤᱴ ᱢᱚᱥᱞᱟ᱾ ᱦᱮᱸ᱾ ᱠᱷᱩᱵ ᱫᱤᱱ ᱯᱚᱨᱮ ᱵᱷᱤᱰᱤᱭᱳᱧ ᱟᱹᱜᱩ ᱠᱟᱜᱼᱟ ᱱᱟᱦᱟᱜ, ᱡᱟᱦᱟᱸᱭ ᱠᱚ ᱱᱟᱥᱮ ᱱᱟᱥᱮ ᱵᱚᱱ ᱪᱤᱱᱦᱟᱹᱣ ᱠᱟᱫᱤᱧᱟ᱾ ᱥᱤᱫᱷᱟᱹ ᱚᱱᱟ ᱡᱚᱢᱟᱜ ᱩᱛᱟᱹᱨᱤᱧ ᱫᱮᱠᱷᱟᱣ ᱟᱯᱮ ᱠᱟᱱᱟ ᱱᱟᱦᱟᱜ ᱛᱟᱵᱚᱱ᱾ ᱚᱱᱟ ᱨᱚᱡᱚ ᱥᱮᱴᱮᱨᱚᱜ ᱠᱟᱱᱟ ᱪᱚ, ᱚᱱᱟ ᱢᱟᱲᱟᱝ ᱨᱮᱞᱮ ᱤᱭᱟᱹ ᱧᱚᱜᱮᱜᱼᱟ, ᱡᱟᱢᱠᱟᱣ ᱧᱚᱜᱮᱜᱼᱟ ᱯᱮ᱾ ᱥᱩᱱᱩᱢ ᱟᱨ ᱵᱩᱞᱩᱝ᱾ ᱦᱳᱭ, ᱚᱱᱟ ᱞᱟᱹᱭ ᱤᱫᱤ ᱵᱤᱱ᱾ ᱱᱚᱰᱮ ᱱᱟᱦᱟᱜ ᱛᱚ ᱫᱚᱞᱮ ᱢᱤᱠᱥ ᱮᱜᱼᱟ᱾ ᱱᱤᱛᱚᱜ ᱢᱤᱠᱥᱚᱜ ᱠᱟᱱᱟ ᱱᱟᱦᱟᱜ᱾ ᱥᱤᱯᱤᱭᱮᱜᱼᱟ ᱱᱟᱦᱟᱜ ᱞᱮ᱾ ᱱᱤᱛᱚᱜ ᱫᱚ ᱱᱟᱦᱟᱜ ᱱᱚᱜᱼᱚᱭ ᱥᱩᱱᱩᱢ ᱱᱟᱦᱟᱜ ᱵᱚᱱ ᱮᱢᱮᱜᱼᱟ᱾ ᱱᱚᱜᱼᱚ ᱱᱚᱣᱟ ᱪᱮᱞᱟᱝ ᱨᱮ ᱱᱟᱦᱟᱜ ᱛᱮᱦᱮᱧ ᱫᱚᱞᱮ ᱩᱛᱩᱭᱟ, ᱱᱚᱣᱟ ᱴᱷᱚᱸᱜᱟ ᱪᱮᱞᱟᱝ᱾ ᱱᱚᱰᱮ ᱩᱱᱤ ᱜᱚᱢᱠᱮ ᱛᱟᱞᱮ ᱯᱩᱨᱟᱹ ᱪᱷᱩᱴᱟᱹᱣ ᱠᱟᱱᱟ, ᱥᱩᱱᱩᱢ ᱫᱩᱞ ᱮᱱᱟ ᱱᱟᱦᱟᱜ᱾ ᱱᱤᱛᱚᱜ ᱫᱚ ᱱᱟᱦᱟᱜ ᱱᱚᱜᱼᱚᱭ ᱱᱚᱰᱮ ᱢᱟᱹᱨᱤᱪ ᱮᱢᱚᱜᱚᱜ ᱠᱟᱱᱟ᱾ ᱦᱟᱸᱜ ᱛᱮ ᱠᱷᱚᱱᱤᱧ ᱠᱮᱢᱮᱨᱟᱭᱟ, ᱚᱱᱛᱮ ᱯᱩᱨᱥᱩ ᱜᱮ ᱧᱮᱞᱚᱜ ᱠᱟᱱᱟ᱾ ᱢᱟᱹᱨᱤᱪ ᱱᱟᱦᱟᱜ ᱮᱢ ᱮᱱᱟ᱾ ᱵᱟᱥ, ᱛᱚ ᱟᱹᱰᱤ ᱛᱟᱡᱟ ᱧᱮᱞᱮᱱᱟ᱾ ᱨᱟᱹᱥᱩᱱ ᱦᱚᱸ ᱱᱟᱦᱟᱜ᱾ ᱱᱚᱣᱟ ᱫᱚ ᱵᱤᱞᱟᱹᱛᱤ᱾ ᱵᱟᱥ, ᱵᱤᱞᱟᱹᱛᱤ ᱨᱟᱹᱥᱩᱱ ᱠᱚ ᱞᱟᱜᱟᱣ ᱮᱱᱟ ᱱᱟᱦᱟᱜ᱾ ᱟᱨ ᱱᱚᱣᱟ ᱫᱚ ᱱᱟᱦᱟᱜ ᱮᱱᱟᱝ ᱡᱟᱦᱟᱸ ᱢᱚᱥᱞᱟᱧ ᱫᱮᱠᱷᱟᱣ ᱢᱤᱠᱥ ᱟᱠᱟᱱᱟ᱾ ᱚᱱᱟ᱾ ᱱᱚᱣᱟ ᱫᱚ ᱱᱟᱦᱟᱜ ᱛᱟᱵᱚᱱ ᱵᱩᱞᱩᱝ᱾ ᱵᱟᱥ᱾ ᱮᱢ ᱮᱱᱟ᱾ ᱱᱩᱭ ᱯᱩᱨᱟᱹ ᱛᱟᱞᱟ ᱦᱟᱯᱮ ᱜᱷᱟᱱᱴᱟᱭ ᱪᱷᱩᱴᱟᱹᱣ ᱠᱟᱱᱟ ᱱᱟᱦᱟᱜ᱾ ᱟᱹᱣᱨᱤ ᱦᱩᱭᱩᱜᱼᱟ, ᱟᱨ ᱠᱟᱹᱡ ᱱᱟᱦᱟᱜ ᱥᱤᱯᱤᱜᱼᱟ᱾ ᱟᱹᱰᱤ ᱠᱚᱰᱨᱟ ᱯᱩᱨᱟᱹ ᱚᱱᱟ ᱥᱤᱯᱤ ᱫᱚ ᱱᱟᱦᱟᱜ ᱯᱩᱨᱟᱹ ᱳᱠᱮᱭᱮᱱᱟ ᱛᱟᱵᱚᱱ᱾ ᱪᱮᱫ ᱵᱤᱱ ᱫᱚᱨᱠᱟᱨᱚᱜᱼᱟ? ᱟᱨ ᱫᱮᱞᱟ ᱱᱤᱛᱚᱜ ᱫᱚ ᱱᱟᱦᱟᱜ ᱴᱷᱚᱸᱜᱟ ᱪᱮᱞᱟᱝ ᱨᱮ ᱱᱟᱦᱟᱜ ᱚᱠᱟ ᱞᱮᱠᱟ ᱵᱚᱱ ᱤᱥᱤᱱᱮᱜᱼᱟ, ᱚᱱᱟ ᱜᱮᱵᱚᱱ ᱧᱮᱞᱟ᱾ ᱩᱱᱤ ᱠᱟᱹᱡ ᱫᱷᱟᱨᱟ ᱤᱭᱟᱹᱭ ᱱᱚᱰᱮ ᱱᱟᱦᱟᱜ ᱦᱟᱯᱮ ᱪᱩᱞᱦᱟᱹ ᱫᱚ ᱨᱮᱰᱤᱭᱮᱱᱟ ᱛᱟᱵᱚᱱ᱾ ᱢᱟᱥᱮ ᱜᱚᱢᱠᱮ, ᱨᱮᱰᱤ ᱠᱟᱱᱟ ᱪᱮ ᱵᱟᱝᱟ? ᱨᱮᱰᱤ ᱠᱟᱱᱟ, ᱨᱮᱰᱤ ᱠᱟᱱᱟ᱾ ᱪᱩᱞᱦᱟᱹ ᱥᱮᱸᱜᱮᱞ ᱱᱚᱰᱮᱧ ᱵᱮᱱᱟᱣ ᱧᱚᱜᱮᱜᱼᱟ, ᱥᱟᱦᱟᱱ ᱠᱚ ᱟᱹᱜᱩ ᱠᱟᱛᱮ ᱡᱩᱜᱟᱹᱲ ᱠᱟᱜ ᱟᱹᱧ᱾ ᱡᱩᱜᱟᱹᱲ ᱠᱟᱱᱟ ᱪᱮ? ᱦᱮᱸ, ᱡᱩᱜᱟᱹᱲ ᱠᱟᱱᱟ, ᱯᱩᱨᱟᱹ ᱡᱩᱜᱟᱹᱲ ᱠᱟᱱᱟ᱾ ᱟᱨ ᱱᱚᱜᱼᱚ ᱱᱚᱰᱮ ᱱᱟᱦᱟᱜ ᱪᱩᱞᱦᱟᱹ ᱫᱚ ᱨᱮᱰᱤ ᱟᱠᱟᱱᱟ᱾ ᱟᱨ ᱱᱟᱦᱟᱜ ᱛᱟᱨᱟ ᱱᱟᱦᱟᱜ ᱛᱟᱵᱚᱱ ᱟᱭᱴᱮᱢ ᱫᱚ᱾ ᱟᱨ ᱦᱟᱯᱮ ᱪᱮᱞᱟᱝ ᱛᱟᱞᱮ ᱚᱠᱟᱭᱮᱱᱟ? ᱚᱱᱟ ᱦᱚᱸ ᱢᱮᱱᱟᱜᱼᱟ, ᱨᱮᱰᱤ᱾ ᱮᱱᱟᱧ ᱫᱮᱠᱷᱟᱣᱟᱫ ᱯᱮ ᱛᱟᱵᱚᱱ, ᱦᱟᱯᱮ ᱚᱱᱟ ᱱᱟᱦᱟᱜ ᱟᱹᱜᱩᱭᱮᱫᱼᱟ ᱠᱚ ᱜᱟᱥᱟᱣ ᱵᱟᱲᱟ ᱠᱟᱛᱮᱫ᱾ ᱱᱚᱰᱮ ᱱᱟᱦᱟᱜ ᱞᱮ ᱵᱷᱟᱴᱟᱭᱮᱫᱼᱟ ᱱᱟᱦᱟᱜ ᱮᱠᱫᱚᱢ᱾ ᱟᱹᱰᱤ ᱵᱷᱮᱜᱟᱨ ᱯᱨᱚᱥᱮᱥ ᱱᱟᱦᱟᱜ ᱛᱮᱦᱮᱧ ᱫᱚ᱾ ᱱᱚᱣᱟ ᱚᱱᱟ ᱴᱷᱚᱸᱜᱟ ᱨᱮᱱᱟᱜ ᱱᱟᱦᱟᱜ ᱯᱟᱴ ᱜᱮ᱾ ᱱᱚᱣᱟ ᱫᱚ ᱯᱟᱴ ᱱᱟᱦᱟᱜ ᱡᱟᱦᱟᱸ᱾ ᱦᱳᱭ᱾ ᱪᱮᱫ ᱠᱟᱱᱟ ᱢᱟᱥᱮ ᱜᱚᱢᱠᱮ ᱞᱟᱹᱭ ᱧᱚᱜ ᱢᱮ ᱛᱟᱵᱚᱱ? ᱴᱚᱯ ᱠᱟᱱᱟ, ᱰᱷᱟᱯᱚᱱ᱾ ᱰᱷᱟᱠᱚᱱ ᱠᱟᱱᱟ, ᱦᱮᱸ᱾ ᱪᱮᱞᱟᱝ ᱨᱮᱱᱟᱜ ᱰᱷᱟᱠᱚᱱ, ᱵᱟᱥ᱾ ᱚᱱᱟ ᱱᱟᱦᱟᱜ ᱛᱮᱭᱟᱨ ᱦᱩᱭᱩᱜ ᱠᱟᱱᱟ᱾ ᱟᱨ ᱪᱮᱞᱟᱝ ᱛᱟᱞᱮ ᱢᱤᱫᱴᱟᱝ ᱦᱟᱱᱛᱮ ᱨᱮ ᱦᱟᱯᱮ ᱜᱮᱜᱮᱫ ᱠᱟᱱᱟ᱾ ᱦᱟᱯᱮ ᱧᱚᱜ᱾ ᱦᱳᱭ᱾ ᱱᱚᱜᱼᱚ ᱱᱚᱰᱮ ᱛᱟᱯᱮ ᱛᱟᱞᱮ ᱦᱟᱯᱮ ᱤᱭᱟᱹ ᱪᱮᱞᱟᱝ ᱨᱮᱰᱤ ᱪᱷᱩᱴᱟᱹᱣ ᱠᱟᱱᱟᱭ᱾ ᱱᱚᱜᱼᱚ ᱱᱚᱣᱟ ᱪᱮᱞᱟᱝ ᱨᱮ ᱱᱟᱦᱟᱜ ᱛᱮᱦᱮᱧ ᱫᱚ ᱪᱚᱸᱫᱟ ᱦᱩᱭᱩᱜ ᱠᱟᱱᱟ᱾ ᱜᱚᱢᱠᱮ, ᱦᱩᱭ ᱡᱟᱣᱨᱟᱭᱮᱱᱟ ᱪᱮ ᱵᱟᱝᱟ ᱛᱟᱵᱚᱱ? ᱦᱚᱸ, ᱦᱩᱭ ᱡᱟᱣᱨᱟᱭᱮᱱᱟ᱾ ᱠᱚᱭᱚᱜ ᱧᱚᱜ ᱢᱮ ᱱᱟᱥᱮᱱᱟᱜ᱾ ᱦᱚᱸ, ᱦᱩᱭ ᱡᱟᱣᱨᱟᱭᱮᱱᱟ᱾ ᱵᱟᱥ, ᱵᱟᱥ, ᱵᱟᱥ᱾ ᱦᱚᱸ᱾ ᱱᱚᱜᱼᱚ ᱱᱚᱰᱮ ᱠᱷᱚᱱ ᱪᱮᱞᱟᱝ ᱫᱚᱞᱮ ᱢᱟᱜ ᱜᱚᱫ ᱠᱮᱜᱼᱟ ᱛᱟᱵᱚᱱ, ᱦᱮᱸ ᱪᱮ? ᱱᱚᱰᱮ ᱯᱩᱨᱟᱹ ᱦᱟᱯᱮ ᱵᱮᱱᱟᱣ ᱠᱤᱱ ᱪᱷᱩᱴᱟᱹᱣ ᱠᱟᱱᱟ ᱛᱟᱞᱮ᱾ ᱮᱱᱟᱝ ᱡᱟᱦᱟᱸᱧ ᱫᱮᱠᱷᱟᱣᱟᱫ ᱯᱮ, ᱚᱱᱟ ᱫᱚ ᱯᱚᱥᱟᱜ ᱦᱚᱪᱚ ᱠᱮᱜᱼᱟ ᱞᱮ᱾ ᱱᱚᱣᱟ ᱱᱟᱣᱟᱱᱟᱜ ᱱᱟᱦᱟᱜ ᱦᱟᱯᱮ ᱛᱮᱭᱟᱨᱮᱜᱼᱟ ᱞᱮ ᱫᱚᱦᱲᱟ᱾ ᱱᱚᱜᱼᱚ ᱱᱚᱝᱠᱟ ᱦᱟᱯᱮ ᱱᱚᱣᱟ ᱪᱮᱞᱟᱝ ᱞᱮ ᱨᱮᱰᱤᱭᱮᱜᱼᱟ᱾ ᱱᱚᱰᱮ ᱛᱟᱨ ᱠᱚ ᱛᱚᱞ ᱧᱚᱜ ᱦᱩᱭᱩᱜᱼᱟ, ᱯᱟᱪᱷᱮ ᱚᱱᱟ ᱩᱛᱩ ᱠᱚᱭ ᱫᱟᱹᱲ ᱮᱢᱟᱱᱟ, ᱴᱟᱴᱠᱟ ᱴᱷᱩ ᱮᱢᱟᱱ, ᱚᱱᱟᱛᱮ ᱱᱚᱰᱮ ᱞᱮ ᱥᱮᱯᱴᱤ ᱵᱟᱠᱷᱨᱟ ᱞᱮ ᱛᱚᱞ ᱧᱚᱜ ᱠᱟᱜ ᱠᱟᱱᱟ᱾ ᱱᱩᱠᱤᱱ ᱢᱤᱥᱛᱨᱤ ᱛᱟᱞᱮ ᱯᱩᱨᱟᱹ ᱠᱤᱱ ᱪᱷᱩᱴᱟᱹᱣ ᱠᱟᱱᱟ ᱦᱟᱯᱮ᱾ ᱪᱮᱫ ᱞᱮᱠᱟ ᱦᱚᱸ ᱦᱟᱱᱛᱮ ᱨᱮ ᱠᱷᱚᱵᱚᱨ ᱠᱚ? ᱴᱷᱤᱠ ᱜᱮᱭᱟ᱾ ᱠᱟᱹᱡ ᱫᱷᱟᱨᱟ ᱱᱚᱰᱮ ᱛᱟᱵᱚᱱ ᱫᱟᱜ ᱮᱢ ᱧᱚᱜ ᱯᱮ ᱫᱟ᱾ ᱱᱚᱰᱮ ᱦᱟᱯᱮ ᱫᱚᱲᱦᱟ ᱞᱮ ᱜᱷᱟᱱᱴᱟ ᱧᱚᱜᱮᱜᱼᱟ ᱱᱟᱦᱟᱜ᱾ ᱟᱨ ᱱᱚᱣᱟ ᱨᱮ ᱱᱤᱛᱚᱜ ᱥᱟᱸᱵᱟᱣ ᱩᱛᱟᱹᱨ ᱦᱩᱭᱩᱜᱼᱟ ᱯᱷᱟᱭᱱᱟᱞᱤ᱾ ᱟᱹᱰᱤ ᱨᱟᱥᱮ ᱦᱚᱸ᱾ ᱦᱳᱭ᱾ ᱱᱟᱛᱮ ᱱᱟᱜ ᱠᱚ ᱟᱸᱡᱚᱢᱟ᱾ ᱱᱚᱣᱟ ᱫᱚ ᱱᱟᱜ ᱥᱩᱠᱨᱤ ᱡᱤᱞ ᱠᱟᱱᱟ ᱛᱟᱵᱚᱱ, ᱚᱱᱟ ᱢᱟᱨᱟᱝ ᱟᱜ ᱠᱚ ᱟᱞᱚᱯᱮ ᱵᱷᱟᱹᱵᱤᱭᱟ᱾ ᱱᱚᱜᱼᱚᱭ᱾ ᱦᱮᱸ᱾ ᱚᱱᱟ ᱵᱟᱞᱮ ᱮᱲᱮ ᱯᱮ, ᱥᱩᱠᱨᱤ ᱡᱤᱞ ᱠᱟᱱᱟ, ᱦᱮᱸ᱾ ᱛᱚ ᱱᱚᱣᱟ ᱪᱮᱞᱟᱝ ᱨᱮ ᱠᱷᱟᱸᱡᱚ ᱦᱩᱭᱩᱜᱼᱟ᱾ ᱱᱤᱛᱚᱜ ᱫᱚ ᱱᱟᱦᱟᱜ ᱱᱚᱜᱼᱚᱭ ᱨᱮᱰᱤᱭᱮᱱᱟ ᱛᱟᱵᱚᱱ᱾ ᱢᱟᱨ ᱜᱚᱢᱠᱮ ᱠᱟᱹᱡ ᱞᱟᱹᱭ ᱧᱚᱜ ᱵᱤᱱ᱾ ᱨᱮᱰᱤᱭᱮᱱᱟ, ᱱᱤᱛᱚᱜ ᱫᱚ ᱱᱟᱦᱟᱜ ᱱᱚᱰᱮ ᱵᱚᱱ ᱮᱦᱚᱵᱮᱜᱼᱟ ᱠᱷᱟᱸᱡᱚ᱾ ᱵᱟᱥ᱾ ᱯᱮᱠᱤᱝ ᱪᱟᱹᱞᱩᱭᱮᱱᱟ ᱱᱟᱦᱟᱜ᱾ ᱯᱮᱠᱤᱝ ᱪᱟᱹᱞᱩᱭᱮᱱᱟ᱾ ᱱᱚᱰᱮ ᱱᱟᱦᱟᱜ ᱞᱚᱰᱚᱜ ᱠᱟᱱᱟ᱾ ᱥᱟᱦᱚᱵ ᱟᱨᱦᱚᱸ ᱵᱟᱭ ᱪᱟᱵᱟᱜᱼᱟ, ᱡᱤᱞ ᱟᱨᱦᱚᱸ ᱵᱟᱭ ᱯᱮᱨᱮᱡᱚᱜᱼᱟ᱾ ᱟᱹᱰᱤ ᱢᱟᱨᱟᱝᱟ᱾ ᱠᱚᱢ ᱢᱟᱨᱟᱝ ᱰᱷᱩᱰᱨᱩᱜ ᱠᱟᱱᱟ᱾ ᱟᱹᱰᱤ ᱢᱟᱨᱟᱝ ᱪᱮᱞᱟᱝ ᱠᱟᱱᱟ᱾ ᱟᱹᱰᱤ ᱢᱟᱨᱟᱝ ᱪᱮᱞᱟᱝ᱾ ᱦᱟᱱᱟ ᱛᱟᱹᱲᱤ ᱨᱮ᱾ ᱱᱚᱰᱮ ᱱᱟᱦᱟᱜ ᱟᱞᱮ ᱜᱨᱩᱯ ᱠᱚᱲᱟ ᱠᱚ ᱢᱮᱱᱟᱜ ᱠᱚᱣᱟ ᱛᱟᱞᱮ᱾ ᱦᱟᱱᱮ ᱧᱩᱨᱮᱱ ᱫᱚ, ᱟᱹᱰᱤ ᱥᱤᱵᱤᱞᱟ ᱧᱩᱨᱮᱱ ᱫᱚ᱾ ᱢᱟ, ᱪᱮᱰᱮ, ᱡᱚᱢ ᱪᱮᱫ ᱦᱟᱲᱟᱢ᱾ ᱢᱚᱬᱮ ᱦᱟᱛᱟᱣ, ᱦᱟᱛᱟᱣ᱾ ᱫᱩᱲᱩᱵ ᱢᱮ, ᱫᱩᱲᱩᱵ᱾ ᱦᱚᱱᱡᱟ, ᱦᱟᱭ ᱧᱚᱜ ᱢᱮ, ᱦᱟᱭ᱾ ᱦᱟᱭ᱾ ᱵᱟᱥ᱾ ᱟᱢ ᱦᱚᱱᱡᱟ, ᱟᱢ ᱦᱚᱸ ᱦᱟᱭ ᱧᱚᱜ ᱢᱮ᱾ ᱡᱚᱦᱟᱨ ᱧᱚᱜ ᱢᱮ, ᱡᱚᱦᱟᱨ᱾ ᱦᱮᱞᱳ᱾ ᱦᱮᱸ᱾ ᱟᱨ ᱢᱤᱫᱴᱟᱝ ᱱᱩᱱ ᱢᱟᱨᱟᱝ ᱜᱮ ᱮᱢᱟᱜ ᱯᱮ᱾ ᱱᱤᱛᱚᱜ ᱱᱟᱦᱟᱜ ᱚᱱᱟ ᱱᱚᱰᱮ ᱴᱚᱯ ᱦᱩᱭᱩᱜ ᱠᱟᱱᱟ, ᱚᱱᱟ ᱰᱷᱟᱠᱚᱱ ᱛᱮ ᱱᱟᱦᱟᱜ ᱞᱮ ᱦᱟᱹᱨᱩᱵ ᱠᱟᱱᱟ ᱴᱚᱯ ᱛᱮ᱾ ᱱᱚᱜᱼᱚᱭ ᱛᱟᱨᱟ᱾ ᱦᱳᱭ᱾ ᱰᱷᱟᱠᱚᱱ ᱫᱚ ᱛᱟᱵᱚᱱ᱾ ᱟᱨ ᱱᱚᱣᱟ ᱫᱚ ᱱᱟᱦᱟᱜ ᱥᱮᱯᱴᱤ ᱞᱟᱹᱜᱤᱫ᱾ ᱦᱳᱭ᱾ ᱚᱱᱟ ᱛᱚᱞ ᱧᱚᱜ ᱠᱟᱱᱟ ᱦᱟᱸᱜ ᱱᱚᱣᱟ ᱛᱟᱨ ᱛᱮ᱾ ᱴᱩᱴᱤ ᱮᱢᱟᱱᱚᱜᱼᱟ᱾ ᱯᱟᱪᱷᱮᱱ ᱴᱩᱴᱤ ᱧᱚᱜᱚᱜᱼᱟ ᱚᱱᱟᱛᱮ ᱱᱟᱦᱟᱜ᱾ ᱯᱩᱨᱟᱹ ᱵᱟᱨᱭᱟ ᱢᱤᱥᱛᱨᱤ ᱠᱤᱱ ᱪᱷᱩᱴᱟᱹᱣ ᱠᱟᱱᱟ ᱛᱟᱞᱮ ᱮᱠᱫᱚᱢ᱾ ᱯᱩᱨᱟᱹ ᱛᱟᱲᱟᱛᱟᱲᱤ᱾ ᱱᱚᱣᱟ ᱫᱚ ᱟᱹᱰᱤᱢ ᱜᱷᱟᱹᱲᱤ ᱠᱚᱜᱼᱟ ᱜᱮᱫ ᱦᱚᱸ᱾ ᱦᱳᱭ᱾ ᱟᱨ ᱱᱚᱰᱮ ᱱᱟᱦᱟᱜ ᱵᱚᱱ ᱮᱢᱮᱜᱼᱟ᱾ ᱱᱚᱰᱮ ᱠᱷᱟᱸᱡᱚᱭᱮᱱᱟ ᱱᱟᱦᱟᱜ, ᱛᱚᱯᱟ ᱠᱟᱛᱮ ᱱᱚᱰᱮ ᱵᱷᱟᱴᱟ ᱦᱩᱭᱩᱜᱼᱟ᱾ ᱥᱟᱦᱟᱱ ᱠᱚ ᱛᱟᱵᱚᱱ ᱟᱹᱜᱩᱭ ᱢᱮ᱾ ᱛᱚ, ᱱᱚᱰᱮ ᱱᱟᱦᱟᱜ ᱛᱚᱯᱟᱭᱮᱱᱟ᱾ ᱯᱩᱨᱟᱹ ᱥᱟᱦᱟᱱ ᱞᱮ ᱠᱷᱟᱸᱡᱚᱭᱮᱜᱼᱟ, ᱯᱩᱨᱟᱹ ᱵᱷᱟᱴᱟ ᱦᱩᱭᱩᱜᱼᱟ᱾ ᱟᱹᱰᱤ ᱵᱷᱮᱜᱟᱨ ᱟᱭᱰᱤᱭᱟ ᱞᱮ ᱞᱟᱜᱟᱣ ᱠᱟᱜᱼᱟ ᱛᱚ᱾ ᱴᱷᱚᱸᱜᱟ ᱱᱟᱦᱟᱜ ᱛᱟᱞᱮ ᱢᱤᱫᱴᱟᱝ ᱨᱮ ᱵᱟᱭ ᱥᱟᱦᱚᱵ ᱞᱮᱱᱟ, ᱟᱫᱚ ᱱᱚᱣᱟ ᱟᱨ ᱢᱤᱫᱴᱟᱝ ᱞᱮ ᱛᱮᱭᱟᱨᱮᱜᱼᱟ᱾ ᱱᱩᱠᱤᱱ ᱠᱚᱲᱟ ᱛᱟᱞᱮ ᱵᱮᱱᱟᱣ ᱠᱤᱱ ᱪᱷᱩᱴᱟᱹᱣ ᱠᱟᱱᱟ᱾ ᱜᱟᱛᱮ ᱠᱚ, ᱢᱤᱫᱴᱟᱝ ᱴᱷᱚᱸᱜᱟ ᱨᱮ ᱵᱟᱭ ᱦᱩᱭ ᱞᱮᱱᱟ ᱛᱟᱞᱮ, ᱟᱫᱚ ᱟᱨ ᱢᱤᱫᱴᱟᱝ ᱴᱷᱚᱸᱜᱟ ᱱᱟᱦᱟᱜ ᱞᱮ ᱵᱮᱱᱟᱣᱮᱜᱼᱟ᱾ ᱟᱨ ᱱᱚᱜᱼᱚ ᱱᱚᱣᱟ ᱢᱟᱫ ᱡᱷᱟᱲ ᱠᱷᱚᱱ ᱞᱮ ᱢᱟᱜ ᱠᱮᱜᱼᱟ ᱛᱟᱵᱚᱱ ᱱᱚᱜᱼᱚ ᱱᱚᱣᱟ᱾ ᱟᱨ ᱢᱤᱫᱴᱟᱝ ᱴᱷᱚᱸᱜᱟ ᱨᱮᱱᱟᱜ ᱡᱤᱞ ᱡᱟᱹᱥᱛᱤᱭᱮᱱᱟ, ᱢᱤᱫᱴᱟᱝ ᱴᱷᱚᱸᱜᱟ ᱨᱮ ᱵᱟᱭ ᱦᱩᱭ ᱞᱮᱱᱟ᱾ ᱟᱫᱚ ᱟᱨ ᱢᱤᱫᱴᱟᱝ ᱞᱮ ᱢᱟᱜ ᱠᱟᱛᱮ ᱞᱮ ᱛᱮᱭᱟᱨ ᱠᱮᱜᱼᱟ ᱱᱟᱦᱟᱜ᱾ ᱟᱫᱚ ᱞᱮ ᱟᱹᱨᱩᱵ ᱧᱚᱜᱮᱜᱼᱟ ᱱᱟᱦᱟᱜ᱾ ᱜᱟᱥᱟᱣ ᱵᱟᱲᱟ ᱠᱟᱛᱮ ᱱᱚᱣᱟ ᱨᱮ ᱱᱟᱦᱟᱜ ᱡᱟᱦᱟᱸ ᱵᱟᱹᱲᱛᱤ ᱡᱤᱞ ᱫᱚ ᱱᱚᱰᱮ ᱴᱷᱚᱸᱜᱟ ᱨᱮ ᱥᱟᱢᱵᱟᱣ ᱦᱩᱭᱩᱜᱼᱟ᱾ ᱜᱟᱛᱮ ᱠᱚ, ᱱᱚᱣᱟ ᱨᱮᱱᱟᱜ ᱥᱮᱠᱮᱱᱰ ᱥᱤᱴᱤᱝ ᱱᱚᱣᱟ ᱴᱷᱚᱸᱜᱟ ᱨᱮ ᱥᱟᱢᱵᱟᱣ ᱦᱩᱭᱩᱜᱼᱟ᱾ ᱢᱤᱫᱴᱟᱝ ᱫᱚ ᱦᱟᱸᱰᱮ ᱨᱮᱰᱤ ᱪᱟᱹᱞᱩ ᱟᱠᱟᱱᱟ, ᱤᱥᱤᱱᱚᱜ ᱪᱮᱛᱟᱱ ᱨᱮ ᱢᱮᱱᱟᱜ ᱟᱠᱟᱫᱼᱟ᱾ ᱟᱨ ᱱᱚᱣᱟ ᱫᱚ ᱱᱮ ᱱᱤᱱᱟᱹᱜ ᱡᱤᱞ ᱦᱟᱸᱜ ᱡᱟᱹᱥᱛᱤ ᱟᱠᱟᱱᱟ ᱛᱟᱵᱚᱱ, ᱚᱱᱟ ᱱᱟᱦᱟᱜ ᱱᱚᱣᱟ ᱨᱮ ᱥᱟᱢᱵᱟᱣ ᱦᱩᱭᱩᱜᱼᱟ᱾ ᱱᱚᱣᱟ ᱤᱭᱟᱹ ᱨᱤᱱᱤᱡ ᱢᱟᱹᱞᱤᱠ ᱫᱚ ᱛᱟᱦᱞᱮ ᱱᱩᱭ ᱱᱟᱦᱟᱜ᱾ ᱧᱮᱞᱚᱜ ᱠᱟᱱᱟ ᱟᱹᱰᱤ ᱤᱭᱟᱹ ᱱᱟᱦᱟᱜ᱾ ᱛᱟᱡᱟ ᱦᱮᱰᱮᱡᱚᱜᱼᱟ ᱱᱚᱣᱟ ᱨᱮᱫᱚ᱾ ᱠᱚᱢᱚᱜᱼᱟ ᱱᱟᱦᱟᱜ ᱡᱤᱞ᱾ ᱟᱹᱣᱨᱤ ᱤᱥᱤᱱ ᱠᱷᱚᱱ ᱜᱮ ᱥᱤᱵᱤᱞ ᱜᱮ ᱧᱮᱞᱚᱜ ᱠᱟᱱᱟ᱾ ᱟᱹᱞᱤᱧ ᱢᱟ ᱵᱟᱹᱞᱤᱧ ᱧᱮᱞ ᱴᱷᱤᱠᱟᱹᱭᱮᱫ ᱛᱟᱦᱮᱸᱫ᱾ ᱪᱮᱫ ᱟᱫᱚ ᱢᱮᱱᱟᱜ ᱯᱮ ᱮᱢᱟᱢᱤᱧ ᱵᱟᱝ? ᱱᱤᱛᱚᱜ ᱱᱚᱣᱟ ᱥᱮᱠᱮᱱᱰ ᱥᱤᱴᱤᱝ ᱦᱟᱸᱜ ᱱᱚᱰᱮ ᱥᱮᱠᱮᱱᱰ ᱯᱷᱮᱡᱽ ᱱᱚᱰᱮ ᱴᱚᱯ ᱯᱨᱤᱯᱟᱨᱮᱥᱚᱱ ᱪᱟᱹᱞᱩ ᱟᱠᱟᱱᱟ᱾ ᱯᱟᱲᱟᱜ ᱮᱱᱟ, ᱯᱟᱲᱟᱜ ᱮᱱᱟ᱾ ᱢᱟ᱾ ᱴᱷᱤᱠ ᱜᱮᱭᱟ, ᱵᱟᱭ ᱪᱤᱠᱟ, ᱵᱟᱭ ᱪᱤᱠᱟ᱾ ᱟᱞᱚ ᱴᱷᱩ ᱜᱚᱫᱚᱜ ᱢᱟ᱾ ᱴᱚᱯ ᱠᱚ ᱚᱱᱟ ᱠᱷᱟᱹᱛᱤᱨ ᱚᱸᱰᱮ ᱮᱢᱟᱨᱡᱮᱱᱥᱤ ᱥᱟᱯᱳᱨᱴ ᱞᱟᱹᱜᱤᱫ ᱞᱮ ᱱᱚᱴ ᱠᱚᱞᱮ ᱞᱟᱜᱟᱣᱮᱫ ᱠᱚᱣᱟ, ᱱᱚᱴ ᱪᱷᱩᱴᱟᱹᱣ ᱠᱟᱱᱟ ᱦᱟᱯᱮ᱾ ᱱᱤᱛᱚᱜ ᱫᱚ ᱱᱟᱜ ᱵᱟᱱᱟᱨ ᱛᱚᱯᱟ ᱠᱮᱜᱼᱟ ᱞᱮ᱾ ᱱᱚᱣᱟ ᱢᱤᱫᱴᱟᱝ ᱫᱷᱟᱨᱟ ᱤᱥᱤᱱ ᱡᱟᱣᱨᱟ ᱜᱚᱫᱚᱜ ᱠᱟᱱᱟ, ᱩᱱᱤ ᱫᱚ ᱱᱤᱛᱚᱜ ᱫᱷᱟᱨᱟ ᱜᱮᱞᱮ ᱠᱷᱟᱸᱡᱚ ᱠᱟᱫᱮᱭᱟ᱾ ᱜᱟᱛᱮ ᱠᱚ, ᱱᱚᱣᱟ ᱤᱥᱤᱱ ᱡᱟᱣᱨᱟ ᱜᱚᱫᱚᱜ ᱠᱟᱱᱟ ᱱᱟᱦᱟᱜ᱾ ᱱᱚᱣᱟ ᱢᱤᱫᱴᱟᱝ ᱫᱚ ᱦᱩᱭ ᱜᱚᱫ ᱟᱠᱟᱱᱟ, ᱨᱳᱞ ᱟᱠᱟᱜᱼᱟ ᱞᱮ᱾ ᱱᱚᱣᱟ ᱤᱥᱤᱱᱚᱜ ᱪᱮᱛᱟᱱ ᱨᱮ ᱱᱟᱦᱟᱜ ᱢᱮᱱᱟᱜᱼᱟ᱾ ᱤᱱᱠᱟᱹ ᱛᱟᱦᱮᱱ ᱜᱮᱭᱟ᱾ ᱜᱟᱛᱮ ᱠᱚ, ᱱᱚᱣᱟ ᱤᱥᱤᱱ ᱮᱱᱟ ᱱᱟᱦᱟᱜ, ᱱᱤᱛᱚᱜ ᱫᱚᱞᱮ ᱩᱵ ᱮᱜᱼᱟ᱾ ᱦᱟᱯᱮ, ᱦᱟᱯᱮ, ᱤᱭᱟᱹ᱾ ᱵᱟᱥ, ᱱᱚᱣᱟ ᱟᱹᱰᱤ ᱪᱮᱦᱨᱟ ᱚᱪᱚᱜ ᱮᱱᱟ᱾ ᱱᱟᱣᱟ ᱛᱚᱵᱮᱫ ᱧᱚᱜ ᱠᱟᱱᱟ ᱠᱟᱹᱴᱤᱡ᱾ ᱟᱫᱚ ᱚᱪᱚᱜ ᱪᱟᱵᱟ ᱩᱛᱟᱹᱨ ᱮᱱᱟ᱾ ᱱᱚᱜᱼᱚ ᱱᱚᱝᱠᱟ ᱤᱥᱤᱱ ᱮᱱᱟ ᱱᱟᱦᱟᱜ ᱱᱤᱛᱚᱜ ᱫᱚ᱾ ᱱᱤᱛᱚᱜ ᱫᱚᱞᱮ ᱡᱚᱢ ᱞᱟᱹᱜᱤᱫ ᱱᱟᱦᱟᱜ ᱛᱟᱵᱚᱱ᱾ ᱱᱚᱣᱟ ᱱᱟᱜ ᱠᱟᱹᱡ ᱨᱮᱰᱮᱫ ᱧᱚᱜ ᱠᱟᱱᱟ, ᱵᱟᱭ ᱚᱰᱚᱠᱚᱜ ᱠᱟᱱᱟ᱾ ᱢᱟᱥᱮ ᱡᱚᱜᱚ ᱫᱮᱠᱷᱟ ᱧᱚᱜ ᱢᱮ ᱠᱟᱹᱡ ᱫᱷᱟᱨᱟ᱾ ᱵᱟᱞᱮ ᱪᱟᱠᱷᱟ ᱞᱮ ᱪᱟᱠᱷᱟ᱾ ᱚᱱᱮ ᱚᱸᱰᱮ ᱨᱮᱰᱮᱫ ᱟᱠᱟᱱᱟ, ᱵᱟᱭ ᱚᱰᱚᱠᱚᱜ ᱠᱟᱱᱟ᱾ ᱛᱮ ᱱᱟᱦᱟᱜ ᱞᱮ ᱧᱩᱨᱩᱜᱼᱟ᱾ ᱦᱚᱸ, ᱮᱦᱚᱵ ᱮᱱᱟ ᱧᱩᱨᱩᱜ᱾ ᱵᱟᱥ, ᱵᱟᱥ᱾ ᱟᱹᱰᱤ ᱪᱮᱦᱨᱟ ᱚᱰᱚᱠ ᱮᱱᱟ᱾ ᱚᱰᱚᱠ ᱪᱟᱵᱟᱭᱮᱱᱟ᱾ ᱪᱟᱵᱟᱭᱮᱱᱟ, ᱪᱟᱵᱟᱭᱮᱱᱟ᱾ ᱱᱚᱜᱼᱚᱭ ᱱᱟᱦᱟᱜ ᱱᱤᱛᱚᱜ ᱫᱚ ᱠᱷᱟᱹᱞᱤᱭᱮᱱᱟ᱾ ᱠᱷᱟᱹᱞᱤᱭᱮᱱᱟ, ᱚᱰᱚᱠ ᱪᱟᱵᱟᱭᱮᱱᱟ᱾ ᱱᱚᱜᱼᱚᱭ ᱱᱟᱦᱟᱜ ᱱᱚᱝᱠᱟᱭ ᱢᱮ, ᱟᱞᱚᱢ ᱜᱤᱰᱤ ᱦᱟᱛᱟᱲ ᱠᱟᱜᱼᱟ᱾ ᱠᱟᱹᱡ ᱫᱷᱟᱨᱟ ᱢᱟᱥᱮ ᱚᱱᱟ ᱢᱟᱨᱥᱟᱞ ᱥᱮᱫ ᱱᱚᱛᱮ ᱫᱮᱠᱷᱟ ᱧᱚᱜ ᱢᱮ᱾ ᱟᱨ ᱦᱟᱞᱠᱟ ᱱᱚᱝᱠᱟ ᱜᱷᱟᱱᱴᱟ ᱜᱷᱟᱱᱴᱟ ᱟᱨ ᱚᱰᱚᱠ ᱢᱮ᱾ ᱱᱚᱜᱼᱚᱭ ᱛᱟᱵᱚᱱ ᱱᱚᱜᱼᱚᱭ᱾ ᱠᱷᱟᱹᱡᱟᱹᱲᱤ ᱚᱱᱟ ᱥᱟᱢᱵᱟᱣ ᱠᱟᱛᱮ ᱚᱱᱟ ᱡᱟᱦᱟᱸ ᱞᱮ ᱥᱟᱢᱵᱟᱣ ᱞᱟᱜ ᱛᱟᱦᱮᱱ, ᱚᱱᱟ ᱠᱟᱱᱟ ᱱᱟᱦᱟᱜ᱾ ᱤᱥᱤᱱ ᱮᱱᱟ ᱱᱟᱦᱟᱜ ᱱᱤᱛᱚᱜ ᱫᱚ ᱯᱷᱟᱭᱱᱟᱞᱤ᱾ ᱱᱤᱛᱚᱜ ᱫᱚ ᱡᱚᱢ ᱦᱩᱭᱩᱜᱼᱟ ᱱᱟᱦᱟᱜ᱾ ᱢᱤᱫᱴᱟᱝ ᱪᱟᱠᱷᱟ ᱧᱚᱜ ᱦᱩᱭᱩᱜᱼᱟ ᱱᱟᱦᱟᱜ ᱛᱟᱵᱚᱱ, ᱪᱮᱫ ᱞᱮᱠᱟ ᱵᱩᱡᱷᱟᱹᱜ ᱠᱟᱱᱟ᱾ ᱪᱟᱵᱟᱭᱮᱱᱟ᱾ ᱪᱟᱵᱟᱭᱮᱱᱟ᱾ ᱦᱳᱭ, ᱚᱱᱛᱮ ᱨᱮ ᱠᱷᱟᱹᱡᱟᱹᱲᱤ ᱵᱚᱱ ᱥᱟᱢᱵᱟᱣᱟ᱾ ᱦᱮᱸ, ᱵᱮᱥ ᱴᱷᱤᱠ᱾ ᱜᱟᱛᱮ ᱠᱚ, ᱱᱤᱛᱚᱜ ᱫᱚ ᱦᱟᱹᱴᱤᱧᱟ ᱱᱟᱦᱟᱜ ᱞᱮ᱾ ᱢᱟ ᱪᱟᱠᱷᱟ ᱢᱮ, ᱪᱟᱠᱷᱟ ᱢᱮ᱾ ᱟᱨ ᱱᱚᱣᱟ ᱪᱟᱠᱷᱟ ᱢᱤᱫᱴᱟᱝ ᱪᱟᱠᱷᱟ ᱵᱤᱰᱟᱹᱣ ᱧᱚᱜ ᱞᱮ᱾ ᱜᱟᱛᱮ ᱠᱚ, ᱱᱚᱣᱟ ᱧᱮᱞ ᱢᱮ ᱦᱟᱸᱜ, ᱪᱟᱠᱷᱟ ᱵᱤᱰᱟᱹᱣ ᱤᱧ ᱛᱟᱵᱚᱱ ᱦᱮᱸ ᱪᱮ᱾ ᱪᱮᱫ ᱞᱮᱠᱟ ᱵᱩᱡᱷᱟᱹᱜᱼᱟ? ᱥᱩᱯᱟᱨ, ᱥᱩᱯᱟᱨ, ᱮᱠ ᱱᱚᱢᱵᱚᱨ᱾ ᱱᱤᱛᱚᱜ ᱫᱚ ᱡᱚᱢ ᱞᱟᱹᱜᱤᱫ ᱱᱟᱦᱟᱜ ᱞᱮ ᱡᱚᱛᱚ᱾ ᱟᱹᱰᱤ ᱥᱟᱸᱜᱮ ᱱᱟᱦᱟᱜ ᱠᱟᱹᱢᱤ ᱠᱚ ᱦᱩᱭᱩᱜ ᱠᱟᱱᱟ ᱪᱮ, ᱮᱱᱠᱷᱟᱱ ᱡᱚᱴᱟᱣ ᱧᱚᱜ ᱠᱟᱱᱟᱞᱮ᱾ ᱛᱚᱵᱮ ᱞᱮ ᱡᱚᱢ ᱞᱟᱹᱜᱤᱫ ᱞᱮ ᱡᱚᱛᱚ ᱦᱚᱲ ᱫᱩᱲᱩᱵ ᱟᱛᱮᱱ᱾ ᱱᱚᱣᱟ ᱫᱚ ᱱᱟᱦᱟᱜ ᱵᱷᱮᱜᱟᱨ ᱟᱭᱴᱮᱢ ᱠᱟᱱᱟ ᱱᱚᱜᱼᱚᱭ᱾ ᱟᱨ ᱢᱤᱫ ᱯᱨᱚᱠᱟᱨ ᱟᱭᱴᱮᱢ ᱛᱮᱭᱟᱨ ᱟᱠᱟᱱᱟ᱾ ᱚᱱᱮ ᱚᱱᱠᱟᱱ ᱯᱨᱚᱠᱟᱨᱟᱜ ᱠᱟᱱᱟ ᱱᱚᱣᱟ ᱫᱚ ᱤᱥᱤᱱ ᱠᱟᱛᱮ᱾ ᱦᱳᱭ, ᱦᱳᱭ, ᱦᱳᱭ᱾ ᱥᱮᱠᱮᱱᱰ ᱴᱟᱭᱤᱯ ᱟᱭᱴᱮᱢ᱾ ᱵᱷᱚᱜᱟ ᱟᱭᱴᱮᱢ ᱫᱚ ᱵᱟᱝ ᱠᱟᱱᱟ᱾ ᱦᱮᱸ, ᱪᱮᱞᱟᱝ ᱟᱭᱴᱮᱢ ᱠᱟᱱᱟ᱾ ᱧᱮᱞᱚᱜ ᱠᱟᱱᱟ᱾ ᱪᱟᱠᱷᱟ ᱵᱤᱰᱟᱹᱣ ᱧᱚᱜ᱾ ᱯᱩᱨᱟᱹ ᱟᱭᱴᱮᱢ ᱵᱩᱡᱷᱟᱹᱜ ᱠᱟᱱᱟ᱾ ᱱᱚᱣᱟ ᱫᱚ ᱴᱷᱚᱸᱜᱟ ᱡᱤᱞ ᱠᱟᱱᱟ᱾ ᱴᱷᱚᱸᱜᱟ ᱡᱤᱞ ᱠᱟᱱᱟ᱾ ᱛᱟᱡᱟ ᱵᱩᱡᱷᱟᱹᱜ ᱠᱟᱱᱟ ᱪᱮ? ᱯᱩᱨᱟᱹ ᱛᱟᱡᱟ᱾ ᱱᱚᱝᱠᱟ ᱛᱟᱡᱟ ᱫᱚ ᱵᱟᱝᱟ, ᱯᱩᱨᱟᱹ ᱛᱟᱡᱟ, ᱯᱩᱨᱟᱹ ᱵᱮᱥ᱾ ᱵᱟᱥ᱾ ᱟᱨ ᱱᱚᱣᱟ ᱨᱮᱱᱟᱜ ᱥᱟᱶᱛᱮᱭᱟᱜ ᱦᱚᱸ ᱢᱮᱱᱟᱜᱼᱟ, ᱟᱫᱚ ᱚᱱᱟ ᱫᱚ ᱦᱟᱸᱜ ᱵᱷᱤᱰᱤᱭᱳ ᱨᱮᱫᱚ ᱵᱟᱞᱮ ᱫᱮᱠᱷᱟᱣᱮᱫᱼᱟ᱾ ᱵᱟᱝ ᱜᱮ᱾ ᱪᱮᱫ ᱞᱮᱠᱟ ᱛᱟᱞᱟᱝ ᱢᱟᱥᱮ ᱠᱚᱭᱚᱜ ᱧᱚᱜ ᱢᱮ? ᱦᱮᱸ, ᱱᱟᱯᱟᱭ ᱜᱮ᱾ ᱛᱟᱡᱟ ᱵᱩᱡᱷᱟᱹᱜ ᱠᱟᱱᱟ ᱪᱮ? ᱛᱟᱡᱟ ᱵᱩᱡᱷᱟᱹᱜ ᱠᱟᱱᱟ᱾ ᱟᱨ ᱢᱟᱥᱮ ᱪᱟᱠᱷᱟ ᱧᱚᱜ ᱢᱮ᱾ ᱟᱹᱰᱤ ᱮᱠ ᱱᱚᱢᱵᱚᱨ ᱵᱩᱡᱷᱟᱹᱜ ᱠᱟᱱᱟ᱾ ᱚᱱᱟ ᱫᱚᱧ ᱦᱟᱞᱟᱝᱟ ᱱᱟᱦᱟᱜ᱾